ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱧᱮᱞ ᱛᱟᱵᱚᱱ ᱯᱮ, ᱟᱸᱡᱚᱢ ᱛᱟᱵᱚᱱ ᱯᱮ᱾ ᱯᱨᱚᱛᱷᱚᱢ ᱨᱮᱜᱮ ᱢᱮᱱᱟᱜ ᱠᱟᱫᱟ ᱯᱷᱟᱥᱴ ᱥᱤᱰᱩᱞ ᱨᱮ, ᱯᱷᱟᱥᱴ ᱥᱤᱰᱩᱞ ᱨᱮ 3 ᱱᱚᱢᱵᱚᱨ ᱫᱷᱟᱨᱟ ᱨᱮ ᱢᱟᱹᱡᱷᱤ, ᱯᱟᱨᱟᱱᱤᱠ, ᱡᱚᱜᱽ ᱢᱟᱹᱡᱷᱤ, ᱱᱟᱭᱠᱮ, ᱜᱚᱰᱮᱛ ᱠᱚᱫᱚ ᱥᱮᱨᱢᱟ ᱯᱤᱪᱷᱩ ᱢᱟᱜᱽ ᱥᱤᱢ ᱵᱚᱸᱜᱟ ᱴᱟᱺᱰᱤ ᱨᱮ ᱟᱛᱳ ᱢᱚᱬᱮ ᱦᱚᱲ ᱜᱟᱞᱢᱟᱨᱟᱣ ᱢᱤᱫ ᱠᱟᱛᱮ ᱠᱚ ᱟᱹᱨᱩ ᱯᱷᱮᱨᱟᱣ ᱠᱚᱣᱟ᱾ ᱟᱨ ᱚᱱᱮ ᱟᱹᱨᱩ ᱯᱷᱮᱨᱟᱣ ᱠᱚᱣᱟ, ᱚᱱᱟ ᱫᱚ ᱞᱟᱦᱟᱛᱮ ᱛᱟᱦᱮᱸ ᱠᱟᱱᱟ, ᱚᱱᱟ ᱠᱚ ᱠᱟᱹᱴᱤᱡ ᱥᱮᱞᱮᱫ ᱦᱩᱭ ᱠᱟᱱᱟ᱾ ᱚᱱᱟ ᱫᱚ ᱢᱟᱜᱽ ᱥᱤᱢ ᱵᱟᱞᱮ ᱢᱩᱞᱩᱠ ᱵᱷᱤᱛᱟᱹᱨ ᱜᱮ ᱵᱚᱸᱜᱟ ᱦᱩᱭᱩᱜᱼᱟ᱾ ᱚᱱᱟ ᱨᱮᱜᱮ ᱥᱮᱞᱮᱫ ᱟᱠᱟᱫᱟ, ᱴᱷᱤᱠ ᱜᱮᱭᱟ ᱥᱮ ᱵᱟᱝ? ᱢᱟᱱᱮ ᱫᱤᱥᱚᱢ ᱯᱟᱨᱜᱟᱱᱟ ᱡᱷᱚᱛᱚ ᱠᱚᱛᱮ ᱠᱚ ᱥᱮᱞᱮᱫ ᱟᱠᱟᱫᱟ᱾ ᱱᱚᱣᱟ ᱢᱤᱫᱴᱟᱝ ᱥᱮᱞᱮᱫ ᱠᱟᱱ ᱛᱟᱵᱚᱱᱟ᱾ ᱟᱫᱚᱧ ᱩᱞᱴᱟᱹᱣ ᱤᱫᱤᱭᱮᱫᱟ, ᱡᱷᱚᱛᱚ ᱯᱟᱲᱦᱟᱣ ᱨᱮᱱᱟᱜ ᱫᱚ ᱚᱠᱛᱚ ᱵᱟᱹᱱᱩᱜᱼᱟ, ᱚᱱᱟᱛᱮ ᱛᱮᱦᱮᱧ ᱢᱤᱫ ᱥᱮᱫ ᱠᱷᱚᱱ ᱡᱷᱚᱛᱚ ᱯᱟᱲᱦᱟᱣ ᱞᱮᱠᱷᱟᱱ ᱵᱷᱟᱜᱮ ᱵᱚᱱ ᱵᱩᱡᱽ ᱫᱟᱲᱮᱭᱟᱜ ᱠᱮᱭᱟ, ᱠᱤᱱᱛᱩ ᱟᱫᱚ ᱚᱠᱛᱚ ᱵᱮᱥᱤ ᱵᱟᱹᱱᱩᱜᱼᱟ ᱛᱚ, ᱚᱱᱟ ᱠᱷᱟᱹᱛᱤᱨ᱾ ᱟᱪᱪᱷᱟ, ᱱᱚᱣᱟ ᱡᱟᱦᱟᱸ ᱵᱚ ᱤᱭᱟᱹ ᱟᱠᱟᱫ, ᱚᱸᱰᱮ ᱠᱟᱹᱴᱤᱡ ᱟᱹᱞᱤᱧ ᱯᱩᱥᱴᱟᱹᱣ ᱥᱟᱱᱟᱭᱮᱫ ᱞᱤᱧᱟ᱾ ᱦᱮᱸ᱾ ᱚᱸᱰᱮ ᱢᱟ ᱟᱨ ᱫᱚᱦᱲᱟ ᱯᱟᱲᱦᱟᱣ ᱢᱮ᱾ ᱟᱪᱪᱷᱟ᱾ ᱟᱪᱪᱷᱟ, 3 ᱱᱚᱢᱵᱚᱨ ᱫᱷᱟᱨᱟ ᱨᱮ, ᱦᱮᱸ? ᱢᱟᱹᱡᱷᱤ, ᱯᱟᱨᱟᱱᱤᱠ, ᱡᱚᱜᱽ ᱢᱟᱹᱡᱷᱤ, ᱱᱟᱭᱠᱮ, ᱜᱚᱰᱮᱛ ᱠᱚᱫᱚ ᱥᱮᱨᱢᱟ ᱯᱤᱪᱷᱤ ᱢᱟᱜᱽ ᱥᱤᱢ ᱵᱚᱸᱜᱟ ᱴᱟᱺᱰᱤ ᱨᱮ ᱟᱛᱳ ᱢᱚᱬᱮ ᱦᱚᱲ ᱜᱟᱞᱢᱟᱨᱟᱣ ᱢᱤᱫ ᱠᱟᱛᱮ ᱠᱚ ᱟᱹᱨᱩ ᱯᱷᱮᱨᱟᱣ ᱠᱚᱣᱟ᱾ ᱟᱫᱚ ᱚᱱᱟᱨᱮ ᱥᱮᱞᱮᱫ ᱟᱠᱟᱱᱟ᱾ ᱦᱮᱸ, ᱚᱱᱟ ᱫᱚ ᱢᱟᱜᱽ ᱥᱤᱢ ᱵᱟᱞᱮ ᱢᱩᱞᱩᱠ ᱵᱷᱤᱛᱟᱹᱨ ᱜᱮ ᱵᱚᱸᱜᱟ ᱦᱩᱭᱩᱜᱼᱟ᱾ ᱤᱱᱟᱹᱜ ᱜᱮᱛᱚ? ᱦᱮᱸ᱾ ᱚᱸᱰᱮ ᱟᱨᱦᱚᱸ ᱡᱩᱲᱟᱹᱣ ᱢᱮ, ᱵᱩᱡᱷᱟᱹᱣ᱾ ᱟᱹᱨᱩ ᱯᱷᱮᱨᱟᱣ ᱞᱟᱹᱜᱤᱫ ᱠᱮᱵᱚᱞ ᱯᱨᱚᱯᱳᱡᱟᱞ ᱠᱚ ᱟᱹᱜᱩᱭᱟ᱾ ᱟᱹᱰᱤᱜᱟᱱ ᱥᱟᱱᱛᱟᱲ ᱛᱮᱫᱚ ᱵᱟᱹᱞᱤᱧ ᱵᱟᱲᱟᱭᱟ᱾ ᱚᱱᱟ ᱠᱟᱛᱷᱟ ᱠᱚ ᱟᱹᱜᱩᱭ ᱢᱟ᱾ ᱢᱤᱫᱴᱮᱱ ᱱᱚᱣᱟ ᱯᱨᱚᱵᱷᱤᱡᱚᱱ ᱛᱟᱦᱮᱱ ᱢᱟ, ᱢᱟᱱᱮ ᱪᱮᱫ ᱡᱮ ᱚᱠᱟ ᱟᱹᱛᱩ ᱨᱮ, ᱚᱠᱟ ᱜᱚᱨᱟᱢ ᱨᱮ ᱡᱩᱫᱤ ᱵᱚᱫᱚᱞ ᱨᱮᱱᱟᱜ ᱢᱮᱱᱟᱜᱼᱟ, ᱠᱟᱛᱷᱟ ᱜᱮᱠᱚ ᱟᱹᱜᱩᱭ ᱢᱟ᱾ ᱡᱮ ᱛᱟᱨ ᱢᱟᱱᱮ ᱱᱚᱝᱠᱟ ᱵᱚ ᱚᱞ ᱩᱛᱟᱹᱨ ᱠᱟᱜ ᱠᱷᱟᱱ ᱢᱟ ᱯᱷᱮᱨᱟᱣ ᱛᱮᱜᱮ ᱦᱩᱭᱩᱜ ᱞᱮᱠᱟ ᱵᱩᱡᱷᱟᱹᱜᱼᱟ᱾ ᱵᱩᱡᱷᱟᱹᱣ ᱠᱮᱜᱼᱟ ᱵᱤᱱ? ᱟᱹᱞᱤᱧᱟᱜ ᱯᱚᱭᱮᱱᱴ ᱠᱟᱹᱴᱤᱡ ᱦᱚᱸ, ᱱᱚᱣᱟ ᱫᱚ ᱟᱹᱭᱤᱱ ᱵᱚ ᱵᱮᱱᱟᱣᱮᱫᱼᱟ᱾ ᱱᱚᱣᱟ ᱪᱮᱫ ᱞᱟᱹᱜᱤᱫ? ᱟᱞᱴᱤᱢᱮᱴᱞᱤ ᱫᱚ ᱟᱵᱚ ᱪᱮᱫ ᱫᱤᱞᱞᱤ ᱵᱚ ᱵᱷᱮᱡᱟᱭᱟ, ᱯᱨᱮᱥᱤᱰᱮᱱᱴ ᱟᱜ ᱟᱥᱮᱱ ᱮ ᱧᱟᱢᱟ, then only it will become the law. ᱵᱩᱡᱷᱟᱹᱣ ᱠᱮᱜᱼᱟ ᱵᱤᱱ? ᱟᱫᱚ ᱠᱟᱛᱷᱟ ᱫᱚ ᱦᱩᱭᱱᱟ, ᱚᱱᱟ ᱫᱚ ᱛᱟᱦᱮᱱ ᱢᱟ, ᱚᱱᱟ ᱫᱚ ᱯᱨᱚᱯᱳᱡᱟᱞ ᱜᱮᱠᱚ ᱟᱹᱜᱩᱭᱟ᱾ ᱟᱨ ᱡᱩᱫᱤ ᱪᱮᱫ ᱦᱚᱸ ᱵᱟᱹᱱᱩᱜ ᱟᱱᱟ, ᱱᱚᱝᱠᱟ ᱥᱚᱢᱯᱚᱨᱠ ᱫᱚ ᱪᱮᱫ ᱡᱮ ᱱᱚᱣᱟ ᱫᱚ ᱢᱤᱫᱴᱟᱝ ᱴᱟᱨᱢ ᱛᱟᱦᱮᱸᱭᱮᱱᱟ, ᱵᱟᱝᱟ ᱩᱱᱠᱩ ᱫᱚ ᱢᱤᱫ ᱥᱮᱨᱢᱟ ᱞᱟᱹᱜᱤᱫ ᱜᱮ, ᱠᱤᱱᱛᱩ ᱢᱤᱫ ᱥᱮᱨᱢᱟ ᱞᱟᱹᱜᱤᱫ ᱫᱚ ᱵᱟᱝ ᱠᱟᱱᱟ᱾ ᱚᱸᱰᱮ ᱫᱚ ᱪᱮᱫ, ᱚᱱᱮ ᱵᱟᱠᱚ ᱢᱮᱱᱟ ᱜᱟᱞᱢᱟᱨᱟᱣ ᱟᱠᱚ, ᱢᱟᱱᱮ ᱢᱟᱨᱮᱱᱟᱜ ᱜᱮ ᱪᱮ ᱱᱟᱣᱟᱱᱟᱜ ᱜᱮ, ᱠᱮᱵᱚᱞ ᱮᱱᱮ ᱤᱱᱟᱹ ᱠᱟᱛᱷᱟ ᱜᱮᱠᱚ ᱩᱫᱩᱜ᱾ ᱟᱨ ᱡᱩᱫᱤ ᱚᱠᱚᱭᱟᱜ ᱤᱭᱟᱹ ᱨᱮ ᱪᱮᱫ ᱠᱚ ᱱᱟᱣᱟ ᱯᱷᱮᱨᱟᱣ ᱨᱮᱱᱟᱜ ᱵᱟᱹᱱᱩᱜᱼᱟ, ᱮᱱᱠᱷᱟᱱ ᱫᱚ ᱩᱱᱠᱩ ᱜᱮᱠᱚ ᱠᱚᱱᱴᱤᱱᱤᱭᱩ᱾ ᱚᱱᱮ ᱚᱱᱟ ᱢᱟᱱᱮ ᱥᱟᱭᱤᱱ ᱟᱠᱟᱫ ᱠᱷᱟᱱ ᱫᱚ ᱥᱯᱮᱥᱤᱯᱷᱤᱠ ᱛᱟᱦᱮᱱ ᱩᱛᱟᱹᱨᱚᱜᱼᱟ᱾ ᱟᱨ ᱵᱟᱠᱷᱟᱱ ᱫᱚ ᱟᱫᱷᱟᱨ ᱛᱟᱭᱚᱢ ᱛᱮ ᱪᱮᱫ ᱠᱚ ᱵᱩᱡᱷᱟᱹᱣᱟ? ᱵᱟᱝᱟ, ᱱᱤᱭᱟᱹ ᱫᱷᱟᱣ ᱫᱚ ᱵᱚᱫᱚᱞ ᱨᱮᱱᱟᱜ ᱜᱮ ᱢᱮᱱᱟᱜᱼᱟ᱾ ᱵᱚᱫᱚᱞ ᱛᱮᱜᱮ ᱦᱩᱭᱩᱜᱼᱟ᱾ ᱵᱚᱫᱚᱞ ᱛᱮᱜᱮ ᱦᱩᱭᱩᱜᱼᱟ᱾ ᱡᱩᱫᱤ ᱟᱛᱳ ᱦᱚᱲ ᱠᱚ ᱢᱚᱱᱮᱭᱟ ᱠᱚ ᱵᱚᱫᱚᱞ, ᱦᱳᱭ, ᱮᱱᱠᱷᱟᱱ ᱚᱱᱟ ᱯᱨᱚᱯᱳᱡᱟᱞ ᱜᱮ ᱟᱹᱜᱩᱭᱟ᱾ ᱟᱨ ᱵᱟᱠᱷᱟᱱ ᱫᱚ ᱩᱱᱠᱩ ᱜᱮᱠᱚ ᱠᱚᱱᱴᱤᱱᱤᱭᱩᱭᱟ ᱢᱮᱱᱛᱮ ᱚᱱᱟ ᱫᱚ ᱴᱷᱟᱹᱣᱠᱟᱹ ᱥᱟᱺᱦᱤᱡ ᱚᱞ ᱛᱚᱞ ᱠᱟᱛᱮ ᱛᱟᱦᱮᱱᱟ᱾ ᱴᱷᱤᱠ ᱜᱮᱭᱟ, ᱟᱨᱚ ᱱᱚᱣᱟ ᱥᱟᱛᱟᱢ ᱤᱫᱤ ᱠᱟᱛᱮ ᱱᱚᱝᱠᱟ ᱚᱸᱰᱮ ᱱᱟᱭᱠᱮ ᱵᱚᱫᱚᱞ ᱨᱮᱭᱟᱜ ᱠᱟᱛᱷᱟ ᱢᱮᱱᱟᱜᱼᱟ ᱠᱤ ᱚᱸᱰᱮ? ᱦᱮᱸ? ᱱᱟᱭᱠᱮ ᱵᱚᱫᱚᱞ ᱨᱮᱱᱟᱜ ᱠᱟᱛᱷᱟ ᱢᱮᱱᱟᱜᱼᱟ ᱚᱸᱰᱮ? ᱱᱚᱰᱮ ᱫᱚ ᱱᱟᱭᱠᱮ ᱵᱚᱫᱚᱞ ᱨᱮᱱᱟᱜ ᱠᱟᱛᱷᱟ ᱫᱚ ᱵᱟᱹᱱᱩᱜ ᱠᱟᱫᱟ᱾ ᱦᱮᱸ, ᱦᱮᱸ, ᱵᱟᱝ᱾ ᱴᱷᱤᱠ ᱜᱮᱭᱟ᱾ ᱟᱪᱪᱷᱟ, ᱛᱟᱦᱞᱮ ᱱᱚᱣᱟᱴᱟᱜ ᱫᱷᱟᱨᱟ ᱫᱚ, ᱯᱷᱟᱥᱴ ᱥᱤᱰᱩᱞ ᱨᱮᱱᱟᱜ 3 ᱱᱚᱢᱵᱚᱨ ᱫᱷᱟᱨᱟ ᱫᱚ ᱜᱚᱴᱟ ᱱᱤᱛᱚᱜ ᱫᱚ ᱯᱚᱨᱤᱥᱠᱟᱨ ᱮᱱᱟ᱾ ᱛᱟᱨᱯᱚᱨᱮ 4 ᱱᱚᱢᱵᱚᱨ ᱫᱷᱟᱨᱟ, ᱯᱷᱟᱥᱴ ᱥᱤᱰᱩᱞ ᱨᱮᱱᱟᱜ ᱜᱮ 4 ᱱᱚᱢᱵᱚᱨ ᱫᱷᱟᱨᱟ ᱨᱮᱱᱟᱜ 4 ᱨᱮ ᱱᱟᱭᱠᱮ ᱵᱟᱵᱟ, ᱱᱟᱭᱠᱮ ᱵᱟᱵᱟ ᱫᱚ ᱡᱟᱦᱮᱨ ᱵᱚᱸᱜᱟ ᱥᱮ ᱜᱚᱨᱟᱢ ᱵᱚᱸᱜᱟ ᱠᱚ ᱩᱢ ᱩᱢᱟᱹᱨ ᱫᱮᱵᱟ ᱥᱮᱵᱟ, ᱚᱱᱟ ᱥᱟᱶᱛᱮ ᱫᱮᱵᱟ ᱥᱮᱵᱟ ᱟᱨ ᱢᱟᱱᱚᱛ ᱠᱚ ᱨᱤᱱᱤᱡ ᱦᱚᱲ ᱠᱟᱱᱟᱭ᱾ ᱚᱱᱟ ᱥᱟᱶᱛᱮ ᱟᱛᱳ ᱨᱮᱱ ᱦᱚᱲ ᱠᱚ ᱥᱟᱞᱟᱜ ᱫᱩᱲᱩᱵ ᱢᱤᱫ ᱠᱟᱛᱮ, ᱫᱩᱲᱩᱵ ᱢᱤᱫ ᱠᱟᱛᱮ ᱫᱷᱚᱨᱚᱢ ᱠᱟᱛᱷᱟ, ᱫᱷᱚᱨᱚᱢ ᱠᱟᱹᱢᱤ, ᱫᱷᱚᱨᱚᱢ ᱦᱚᱨ, ᱥᱩᱞᱩᱠ ᱰᱟᱦᱟᱨ ᱩᱫᱩᱜ ᱟᱠᱚ ᱨᱤᱱᱤᱡ ᱜᱟᱞᱚᱪᱤᱭᱟᱹ ᱠᱟᱱᱟᱭ᱾ ᱠᱩᱰᱟᱹᱢ ᱱᱟᱭᱠᱮ ᱦᱚᱸ ᱛᱟᱦᱮᱱᱟᱭ, ᱩᱱᱤᱭᱟᱜ ᱠᱟᱹᱢᱤ ᱦᱚᱸ ᱟᱞᱟᱫᱟ ᱜᱮᱭᱟ᱾ ᱠᱩᱰᱟᱹᱢ ᱨᱮ ᱠᱩᱰᱟᱹᱢ ᱠᱚᱨᱮ ᱵᱚᱸᱜᱟ ᱠᱚ ᱥᱮᱵᱟ ᱟᱠᱚᱣᱟ᱾ ᱱᱟᱭᱠᱮ ᱨᱮᱱᱟᱜ ᱱᱚᱣᱟ ᱢᱤᱫᱴᱮᱱ ᱴᱷᱤᱠ ᱜᱮᱭᱟ, ᱡᱮᱛᱮ ᱜᱮ ᱠᱟᱹᱢᱤᱭᱟᱭ, ᱢᱮᱱᱠᱷᱟᱱ ᱱᱟᱭᱠᱮ ᱡᱟᱦᱟᱸ ᱵᱟᱪᱷᱱᱟᱜ ᱟᱭ, ᱚᱱᱟ ᱠᱟᱛᱷᱟ ᱚᱸᱰᱮ ᱵᱟᱝ ᱥᱚᱫᱚᱨ ᱟᱠᱟᱱᱟ᱾ ᱚᱱᱟᱛᱮ ᱩᱱᱤ ᱱᱟᱭᱠᱮ ᱫᱚ ᱵᱚᱸᱜᱟ ᱠᱩᱞᱤ ᱠᱟᱛᱮ ᱜᱮ ᱩᱱᱤ ᱫᱚᱭ ᱵᱟᱪᱷᱟᱣᱟᱭ᱾ ᱦᱳᱭ, ᱵᱚᱸᱜᱟ ᱜᱮᱠᱚ ᱵᱟᱪᱷᱟᱣᱮᱭᱟ, ᱚᱱᱟ ᱠᱟᱛᱷᱟ ᱚᱸᱰᱮ ᱚᱱᱟᱛᱮ ᱱᱟᱭᱠᱮ ᱵᱟᱪᱷᱱᱟᱣ ᱨᱮᱱᱟᱜ ᱠᱟᱛᱷᱟ ᱚᱸᱰᱮ ᱠᱟᱹᱴᱤᱡ ᱚᱞᱟᱜ ᱦᱩᱭᱩᱜᱼᱟ᱾ ᱦᱳᱭ, ᱤᱱᱟᱹ ᱵᱚᱸᱜᱟ ᱠᱚᱠᱚ ᱵᱟᱪᱷᱟᱣᱮᱭᱟ᱾ ᱵᱚᱸᱜᱟ ᱠᱚᱜᱮ ᱠᱚ ᱵᱟᱪᱷᱟᱣᱮᱭᱟ᱾ ᱢᱟᱱᱮ ᱤᱱᱟᱹ ᱠᱟᱛᱷᱟ᱾ ᱱᱚᱣᱟ ᱫᱚ ᱵᱟᱝ ᱠᱟᱱᱟ᱾ ᱦᱳᱭ, ᱚᱱᱟ ᱫᱚ ᱵᱚᱸᱜᱟ ᱠᱚᱜᱮ ᱠᱚ ᱵᱟᱪᱷᱟᱣᱮᱭᱟ, ᱚᱱᱟ ᱠᱟᱛᱷᱟ ᱚᱸᱰᱮ ᱡᱩᱲᱟᱹᱣ᱾ ᱮᱱᱠᱷᱟᱱ ᱚᱱᱟ ᱠᱞᱤᱭᱟᱨ᱾ ᱱᱟᱭᱠᱮ ᱫᱚ ᱟᱹᱠᱤᱱ ᱡᱟᱦᱟᱸ ᱦᱤᱞᱳᱜ ᱢᱟᱱᱮ ᱪᱟᱞᱟᱣ ᱫᱟᱲᱮᱭᱟᱜᱼᱟ, ᱩᱱᱠᱤᱱ ᱢᱮᱱᱟ, ᱚᱱᱟ ᱠᱟᱛᱷᱟ ᱫᱚ ᱵᱚᱸᱜᱟ ᱵᱩᱨᱩ ᱟᱹᱰᱤᱜᱟᱱ ᱠᱤᱱ ᱚᱯᱟᱱ ᱠᱮᱫᱟ, ᱚᱱᱠᱟ ᱥᱤᱨᱤᱭᱟᱥ ᱮᱞᱤᱜᱮᱥᱚᱱ ᱦᱤᱡᱩᱜᱼᱟ, ᱛᱚᱵᱮ ᱠᱟᱛᱮ ᱮᱱᱟ ᱩᱱᱤ ᱵᱚᱫᱚᱞ ᱨᱮᱱᱟᱜ ᱜᱟᱞᱢᱟᱨᱟᱣ ᱫᱚ ᱨᱟᱠᱟᱵᱼᱟ, ᱟᱨ ᱵᱟᱠᱷᱟᱱ ᱫᱚ ᱵᱟᱝ᱾ ᱟᱪᱪᱷᱟ, ᱚᱱᱟ ᱥᱤᱰᱩᱞ ᱨᱮᱱᱟᱜ 5 ᱨᱮᱱᱟᱜ ᱜᱚᱰᱮᱛ ᱵᱟᱵᱟ, ᱜᱚᱰᱮᱛ ᱵᱟᱵᱟ᱾ ᱟᱪᱪᱷᱟ, 4 ᱱᱚᱢᱵᱚᱨ ᱫᱷᱟᱨᱟ ᱨᱮᱱᱟᱜ ᱩᱯᱨᱩᱢ ᱜᱮ ᱱᱚᱣᱟ ᱜᱚᱰᱮᱛ ᱵᱟᱵᱟ᱾ ᱚᱱᱟ ᱜᱚᱰᱮᱛ ᱵᱟᱵᱟᱧ ᱞᱟᱹᱭᱫᱟ, ᱜᱚᱰᱮᱛ ᱵᱟᱵᱟ ᱫᱚ ᱢᱟᱹᱡᱷᱤ ᱵᱟᱵᱟ ᱦᱚᱸᱭ ᱟᱨᱫᱟᱥ, ᱛᱚ ᱢᱟᱹᱡᱷᱤ ᱵᱟᱵᱟᱣᱟᱜ ᱟᱨᱫᱟᱥ ᱞᱮᱠᱟᱛᱮ ᱟᱛᱳ ᱨᱮᱱᱟᱜ ᱥᱟᱱᱟᱢ ᱚᱲᱟᱜ ᱚᱲᱟᱜ ᱨᱮ ᱦᱚᱦᱚᱭᱤᱡ, ᱠᱷᱚᱵᱚᱨᱤᱡ ᱵᱷᱤᱲᱟᱹᱣᱤᱡ ᱠᱟᱱᱟᱭ, ᱠᱷᱚᱵᱚᱨ ᱵᱷᱤᱲᱟᱹᱣᱤᱡ ᱠᱟᱱᱟᱭ᱾ ᱚᱱᱟ ᱥᱟᱶᱛᱮ ᱟᱛᱳ ᱨᱮᱱᱟᱜ ᱪᱟᱸᱫᱟ ᱵᱷᱮᱫᱟ ᱠᱚ ᱥᱮ ᱠᱚᱨᱟ ᱪᱟᱣᱞᱮ, ᱵᱩᱥᱟᱹᱜ ᱥᱤᱢ ᱠᱚᱭ ᱩᱰᱷᱟᱹᱣ ᱡᱟᱣᱨᱟᱭᱤᱡ ᱠᱟᱱᱟ᱾ ᱤᱱᱟᱹᱜ ᱥᱩᱢᱩᱝ ᱦᱚᱸ ᱵᱟᱝᱟ, ᱩᱱᱤ ᱫᱚ ᱜᱤᱰᱤ ᱡᱟᱣᱨᱟᱭᱤᱡ ᱠᱟᱱ ᱟᱨ ᱠᱷᱚᱨᱪᱟ ᱠᱚᱨᱮᱱᱟᱜ ᱦᱤᱥᱟᱹᱵ ᱫᱚᱦᱚᱭᱤᱡ ᱦᱚᱸ᱾ ᱦᱚᱸ ᱠᱟᱱᱟᱭ᱾ ᱡᱟᱦᱟᱱᱟᱜ ᱠᱟᱹᱢᱤ ᱦᱚᱸ ᱵᱟᱝ ᱢᱩᱪᱟᱹᱫ ᱫᱷᱟᱹᱵᱤᱡ ᱜᱚᱰᱮᱛ ᱵᱟᱵᱟ ᱛᱟᱦᱮᱱ ᱜᱮ ᱦᱩᱭᱩᱜ ᱛᱟᱭᱟ᱾ ᱚᱱᱟ ᱦᱤᱥᱟᱹᱵ ᱫᱚᱦᱚᱭᱤᱡ ᱠᱟᱱᱟᱭ ᱯᱚᱨᱡᱚᱱᱛᱚ ᱞᱟᱦᱟᱛᱮ ᱛᱟᱦᱮᱸ ᱠᱟᱱᱟ, ᱚᱸᱰᱮ ᱠᱷᱚᱡ ᱞᱟᱦᱟ ᱦᱚᱸ ᱛᱟᱦᱮᱸ ᱠᱟᱱᱟ, ᱥᱩᱫᱷᱩ ᱡᱩᱠᱛᱚ ᱟᱠᱟᱱᱟ, ᱠᱟᱹᱴᱤᱡ ᱥᱮᱞᱮᱫ ᱟᱠᱟᱱᱟ, ᱡᱟᱦᱟᱱᱟᱜ ᱠᱟᱹᱢᱤ ᱵᱟᱝ ᱢᱩᱪᱟᱹᱫ ᱫᱷᱟᱹᱵᱤᱡ ᱜᱚᱰᱮᱛ ᱵᱟᱵᱟ ᱛᱟᱦᱮᱱ ᱜᱮ ᱦᱩᱭᱩᱜ ᱛᱟᱭᱟ᱾ ᱴᱷᱤᱠ ᱜᱮᱭᱟ? ᱟᱪᱪᱷᱟ, ᱛᱟᱦᱞᱮ ᱟᱪᱪᱷᱟ, ᱱᱤᱛᱚᱜ ᱫᱚ 5 ᱱᱚᱢᱵᱚᱨ ᱫᱷᱟᱨᱟ, ᱤᱝᱨᱮᱡᱤ ᱛᱤᱧ ᱞᱟᱹᱭᱫᱟ, 5 ᱱᱚᱢᱵᱚᱨ ᱫᱷᱟᱨᱟ᱾ ᱱᱚᱣᱟ ᱦᱚᱸ ᱴᱷᱤᱠ ᱜᱮᱭᱟ, ᱡᱚᱛᱚ ᱪᱟᱞᱟᱣ ᱮᱱᱟ ᱴᱷᱤᱠ ᱜᱚ᱾ ᱟᱵᱟᱨ ᱱᱤᱛᱚᱜ ᱫᱚ 7 ᱱᱚᱢᱵᱚᱨ ᱫᱷᱟᱨᱟ ᱨᱮᱱᱟᱜ ᱚᱞ, 7 ᱱᱚᱢᱵᱚᱨ ᱫᱷᱟᱨᱟ ᱨᱮᱱᱟᱜ ᱢᱤᱫᱴᱟᱝ ᱥᱮᱞᱮᱫ ᱟᱠᱟᱱᱟ ᱚᱞ, ᱱᱚᱣᱟ ᱫᱚ ᱵᱟᱹᱱᱩᱜ ᱠᱟᱫᱟ, ᱵᱩᱡᱷᱟᱹᱣ? ᱯᱚᱨᱚᱵᱽ ᱯᱩᱱᱟᱹᱭ, ᱵᱚᱸᱜᱟ ᱵᱩᱨᱩ, ᱡᱟᱱᱟᱢ ᱠᱷᱚᱱᱟᱜ ᱵᱷᱟᱸᱰᱟᱱ ᱥᱟᱶᱛᱮ ᱵᱤᱦᱟᱹ ᱵᱟᱯᱞᱟ ᱢᱟᱹᱡᱷᱤ ᱵᱟᱵᱟ ᱜᱮ ᱧᱮᱞ ᱥᱟᱢᱴᱟᱣ ᱦᱩᱭᱩᱜ ᱛᱟᱭᱟ ᱱᱟ᱾ ᱚᱱᱟ ᱢᱤᱫᱴᱟᱝ ᱥᱮᱞᱮᱫ ᱟᱠᱟᱱᱟ᱾ ᱚ, ᱚᱞ, ᱚᱝ ᱫᱚ ᱡᱷᱚᱛᱚ ᱴᱷᱤᱠ ᱜᱮᱭᱟ᱾ ᱚᱞ ᱡᱟᱦᱟᱸ, ᱚᱱᱟ ᱫᱚ ᱢᱤᱫᱴᱟᱝ ᱥᱮᱞᱮᱫ ᱟᱠᱟᱱᱟ᱾ ᱯᱚᱨᱚᱵᱽ ᱯᱩᱱᱟᱹᱭ, ᱵᱚᱸᱜᱟ ᱵᱩᱨᱩ, ᱡᱟᱱᱟᱢ ᱠᱷᱚᱱᱟᱜ ᱵᱷᱟᱸᱰᱟᱱ ᱥᱟᱶᱛᱮ ᱵᱤᱦᱟᱹ ᱵᱟᱯᱞᱟ ᱢᱟᱹᱡᱷᱤ ᱵᱟᱵᱟ ᱜᱮ ᱧᱮᱞ ᱥᱟᱢᱴᱟᱣ ᱦᱩᱭᱩᱜ ᱛᱟᱭᱟ᱾ ᱴᱷᱤᱠ ᱜᱮᱭᱟ? ᱛᱟᱦᱞᱮ ᱱᱚᱣᱟ ᱤᱭᱟᱹᱭᱮᱱᱟ᱾ ᱡᱚᱜᱽ ᱢᱟ ᱮᱱᱠᱷᱟᱱ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱮ ᱢᱩᱪᱟᱹᱫ ᱠᱮᱫᱟ᱾